ᱥᱟᱱᱛᱟᱲ ᱜᱤᱫᱟᱹᱨ ᱠᱚ ᱞᱟᱹᱜᱤᱫ ᱯᱷᱨᱤ ᱛᱮ ᱠᱳᱪᱤᱝ ᱥᱮᱱᱴᱟᱨ ᱠᱚ ᱮᱦᱚᱵ ᱟᱠᱟᱫ ᱛᱤᱱᱟᱹᱜ ᱜᱟᱱ ᱥᱟᱱᱛᱟᱲ ᱜᱟᱛᱟᱠ ᱨᱮᱱ ᱪᱟᱹᱠᱨᱤᱡᱤᱵᱤ ᱦᱚᱲ ᱠᱚ᱾ ᱡᱟᱦᱟᱸᱭ ᱜᱤᱫᱟᱹᱨ ᱠᱚ ᱪᱟᱹᱠᱨᱤ ᱵᱟᱹᱠᱨᱤ ᱞᱟᱹᱜᱤᱫ ᱠᱚ ᱥᱟᱯᱲᱟᱜ ᱠᱟᱱᱟ, ᱪᱟᱹᱠᱨᱤ ᱱᱚᱠᱨᱤ ᱞᱟᱹᱜᱤᱫ ᱠᱚ ᱥᱟᱯᱲᱟᱜ ᱠᱟᱱᱟ, ᱩᱱᱠᱩ ᱜᱤᱫᱟᱹᱨ ᱠᱚ ᱯᱷᱨᱤ ᱛᱮ ᱠᱳᱪᱤᱝ ᱠᱚ ᱮᱢᱟ ᱠᱚᱣᱟ᱾ ᱢᱚᱭᱩᱨᱵᱷᱚᱸᱡᱽ ᱨᱮᱱᱟᱝ ᱥᱟᱨᱚᱥᱠᱚᱬᱟ ᱵᱚᱱᱚᱛ ᱨᱮᱱᱟᱝ ᱫᱤᱜᱷᱤ ᱨᱮ ᱱᱚᱣᱟ ᱠᱳᱪᱤᱝ ᱥᱮᱱᱴᱟᱨ ᱠᱚ ᱮᱦᱚᱵᱟ ᱟᱨ ᱚᱱᱟ ᱞᱟᱹᱜᱤᱫ ᱚᱱᱞᱟᱭᱤᱱ ᱛᱮ ᱨᱮᱡᱤᱥᱴᱨᱮᱥᱚᱱ ᱮᱦᱚᱵ ᱟᱠᱟᱱᱟ᱾ ᱜᱩᱨᱩ ᱜᱚᱢᱠᱮ ᱠᱳᱪᱤᱝ ᱥᱮᱱᱴᱟᱨ ᱢᱮᱱᱛᱮ ᱠᱚ ᱧᱩᱛᱩᱢ ᱟᱠᱟᱫᱼᱟ᱾ ᱟᱨ ᱱᱚᱰᱮ ᱡᱟᱦᱟᱸᱭ ᱜᱤᱫᱟᱹᱨ ᱠᱚ ᱦᱚᱨᱠᱩᱛ ᱨᱮ ᱯᱟᱲᱦᱟᱣ ᱠᱟᱛᱮ ᱪᱟᱹᱠᱨᱤ ᱥᱟᱱᱟᱭᱮᱫ ᱠᱚᱣᱟ, ᱪᱟᱹᱠᱨᱤ ᱞᱟᱹᱜᱤᱫ ᱠᱚ ᱯᱨᱤᱯᱮᱭᱟᱨᱮᱜᱼᱟ, ᱠᱳᱪᱤᱝ ᱵᱟᱝ ᱠᱚ ᱦᱟᱛᱟᱣ ᱫᱟᱲᱮᱭᱟᱜ ᱠᱟᱱᱟ, ᱠᱳᱪᱤᱝ ᱵᱟᱝᱛᱮ ᱵᱮᱥ ᱵᱟᱝ ᱠᱚ ᱯᱟᱲᱦᱟᱣ ᱫᱟᱲᱮᱭᱟᱜ ᱠᱟᱱᱟ, ᱢᱮᱱᱫᱚ ᱠᱟᱹᱣᱰᱤ ᱨᱮᱱᱟᱝ ᱟᱱᱟᱴ ᱤᱫᱤ ᱠᱟᱛᱮ ᱚᱠᱟ ᱵᱮᱥ ᱤᱱᱥᱴᱤᱴᱤᱭᱩᱴ ᱨᱮ ᱠᱳᱪᱤᱝ ᱵᱟᱝ ᱠᱚ ᱦᱟᱛᱟᱣ ᱫᱟᱲᱮᱭᱟᱜ ᱠᱟᱱᱟ, ᱩᱱᱠᱩ ᱜᱤᱫᱟᱹᱨ ᱠᱚ ᱱᱩᱠᱩ ᱠᱚ ᱥᱟᱵ ᱥᱟᱢᱴᱟᱣ ᱠᱟᱛᱮ ᱠᱚ ᱯᱟᱲᱦᱟᱣ ᱠᱚᱣᱟ᱾ ᱯᱟᱲᱦᱟᱣ ᱠᱟᱛᱮ ᱵᱤᱱᱤᱰ ᱞᱟᱹᱜᱤᱫ ᱠᱚ ᱯᱨᱤᱯᱮᱭᱟᱨ ᱠᱚᱣᱟ ᱟᱨ ᱮᱠᱡᱟᱢ ᱠᱚ ᱮᱢ ᱦᱚᱪᱚ ᱠᱚᱣᱟ᱾ ᱱᱚᱝᱠᱟ ᱢᱤᱫᱴᱟᱝ ᱠᱚ ᱮᱦᱚᱵ ᱟᱠᱟᱫᱼᱟ ᱟᱵᱚᱨᱮᱱ ᱪᱟᱹᱠᱨᱤᱡᱤᱵᱤ ᱦᱚᱲ ᱠᱚ᱾ ᱟᱨ ᱚᱱᱟ ᱞᱟᱹᱜᱤᱫ ᱜᱮ ᱟᱵᱚ ᱥᱟᱞᱟᱜ ᱜᱟᱯᱟᱞᱢᱟᱨᱟᱣ ᱨᱮ ᱢᱮᱱᱟᱜ ᱟᱠᱟᱫᱮᱭᱟ ᱱᱚᱣᱟ ᱵᱷᱤᱛᱤᱨ ᱠᱷᱚᱱ ᱜᱮ ᱢᱤᱫ ᱜᱚᱢᱠᱮ ᱨᱚᱵᱤᱱᱫᱨᱚ ᱢᱟᱨᱰᱤ ᱢᱮᱱᱛᱮ᱾ ᱩᱱᱤ ᱴᱷᱮᱱ ᱠᱷᱚᱱ ᱵᱚ ᱵᱟᱲᱟᱭᱟ ᱱᱚᱣᱟ ᱜᱩᱨᱩ ᱜᱚᱢᱠᱮ ᱠᱳᱪᱤᱝ ᱥᱮᱱᱴᱟᱨ ᱚᱠᱟ ᱞᱮᱠᱟ ᱠᱚ ᱯᱟᱲᱦᱟᱣ ᱠᱚᱣᱟ, ᱚᱠᱚᱭ ᱚᱠᱚᱭ ᱠᱚ ᱢᱮᱱᱟᱜ ᱟᱠᱟᱫ ᱠᱚᱣᱟ, ᱪᱮᱫ ᱞᱮᱠᱟ ᱠᱚ, ᱢᱟᱱᱮ ᱚᱠᱚᱭ ᱚᱠᱚᱭ ᱞᱮᱠᱪᱟᱨ ᱠᱚ ᱢᱮᱱᱟᱜ ᱟᱠᱟᱫ ᱠᱚᱣᱟ, ᱚᱠᱚᱭ ᱠᱚ ᱛᱟᱠᱚ ᱴᱤᱪᱟᱨ ᱢᱮᱱᱟᱜ ᱟᱠᱟᱫ ᱠᱚᱣᱟ, ᱚᱠᱟ ᱞᱮᱠᱟᱱ ᱦᱚᱲ ᱠᱚ ᱢᱮᱱᱟᱜ ᱟᱠᱟᱫ ᱠᱚᱣᱟ, ᱱᱚᱣᱟ ᱥᱟᱱᱟᱢᱟᱜ ᱟᱡ ᱥᱟᱞᱟᱜ ᱵᱚ ᱜᱟᱯᱟᱞᱢᱟᱨᱟᱣᱟ᱾ ᱜᱚᱢᱠᱮ ᱡᱚᱦᱟᱨ ᱜᱮ ᱟᱨ ᱟᱹᱰᱤ ᱟᱹᱰᱤ ᱥᱟᱨᱦᱟᱣ ᱡᱚᱭᱮᱱ ᱠᱮᱜᱼᱟ ᱵᱤᱱ᱾ ᱡᱚᱦᱟᱨ, ᱡᱚᱦᱟᱨ ᱜᱚᱢᱠᱮ, ᱡᱚᱦᱟᱨ, ᱡᱚᱦᱟᱨ᱾ ᱟᱪᱪᱷᱟ, ᱟᱹᱞᱤᱧ ᱵᱟᱲᱟᱭ ᱥᱟᱱᱟ ᱞᱤᱧᱟ, ᱱᱚᱣᱟ ᱠᱳᱪᱤᱝ ᱥᱮᱱᱴᱟᱨ ᱫᱚ ᱪᱮᱫ? ᱱᱚᱣᱟ ᱵᱟᱨᱮᱛᱮ ᱢᱟᱲᱟᱝ ᱞᱟᱹᱭ ᱧᱚᱜ ᱞᱮᱵᱤᱱ᱾ ᱦᱳᱭ, ᱱᱚᱣᱟ ᱠᱳᱪᱤᱝ ᱥᱮᱱᱴᱟᱨ ᱡᱟᱦᱟᱸ ᱵᱚᱱ ᱥᱴᱟᱨᱴ ᱞᱟᱹᱜᱤᱫᱼᱟ, ᱱᱚᱣᱟ ᱫᱚ ᱱᱚᱝᱠᱟ ᱩᱭᱦᱟᱹᱨ ᱠᱟᱛᱮ ᱵᱚᱱ ᱥᱴᱟᱨᱴ ᱮᱫᱼᱟ ᱦᱟᱸᱜ, ᱡᱟᱦᱟᱸᱭ ᱟᱵᱚ ᱥᱟᱱᱛᱟᱲ ᱜᱤᱫᱽᱨᱟᱹ ᱠᱚ ᱱᱤᱛᱚᱜ ᱚᱞ ᱯᱟᱲᱦᱟᱣ ᱠᱟᱛᱮ ᱜᱚᱵᱷᱢᱮᱱᱴ ᱡᱚᱵ ᱵᱟᱠᱷᱨᱟ ᱠᱤ ᱢᱤᱫᱴᱟᱝ ᱯᱞᱮᱥᱢᱮᱱᱴ ᱵᱟᱠᱷᱨᱟ ᱟᱹᱰᱤ ᱜᱟᱱ ᱠᱚ ᱯᱨᱚᱵᱞᱮᱢᱚᱜ ᱠᱟᱱᱟ᱾ ᱛᱚ ᱩᱱᱠᱩ ᱢᱮ ᱵᱤ ᱴᱟᱠᱟ ᱯᱩᱭᱥᱟᱹ ᱚᱵᱷᱟᱵ ᱠᱷᱟᱹᱛᱤᱨ ᱛᱮ, ᱚᱲᱟᱜ ᱨᱮᱱᱟᱜ ᱥᱤᱪᱩᱭᱮᱥᱚᱱ ᱦᱚᱸ ᱟᱹᱰᱤ ᱜᱟᱱ ᱠᱷᱟᱨᱟᱯ ᱠᱷᱟᱹᱛᱤᱨ ᱛᱮ, ᱚᱲᱟᱜ ᱠᱚᱨᱮᱱᱟᱜ ᱫᱟᱭᱤᱛᱛᱚ ᱟᱹᱰᱤ ᱜᱟᱱ ᱦᱟᱛᱟᱣ ᱦᱩᱭ ᱟᱠᱚ ᱠᱟᱱ ᱜᱮᱭᱟ᱾ ᱛᱚ ᱡᱟᱦᱟᱸ ᱯᱷᱚᱞ ᱠᱤ ᱟᱵᱚᱨᱮᱱ ᱥᱟᱱᱛᱟᱲ ᱜᱤᱫᱽᱨᱟᱹ ᱟᱹᱰᱤ ᱴᱮᱞᱮᱱᱴ ᱜᱤᱫᱽᱨᱟᱹ ᱛᱟᱦᱮᱱ ᱛᱩᱞᱩᱡ ᱦᱚᱸ ᱩᱱᱠᱩᱣᱟᱜ ᱠᱮᱨᱤᱭᱟᱨ ᱢᱟᱲᱟᱝ ᱥᱮᱱ ᱵᱟᱠᱚ ᱢᱟᱲᱟᱝ ᱫᱟᱲᱮᱭᱟᱜ ᱠᱟᱱᱟ᱾ ᱟᱫᱚ ᱱᱚᱣᱟ ᱠᱚ ᱩᱭᱦᱟᱹᱨ ᱵᱟᱲᱟ ᱠᱟᱛᱮ ᱜᱮ ᱟᱵᱚ ᱢᱤᱫᱴᱤᱡ ᱵᱚᱱ ᱧᱮᱞᱮᱫᱼᱟ ᱡᱮ ᱢᱮᱱ ᱨᱤᱡᱮᱱ ᱦᱩᱭᱩᱜ ᱠᱟᱱᱟ ᱟᱠᱚᱣᱟᱜ ᱯᱷᱟᱭᱱᱟᱱᱥᱤᱭᱟᱞ ᱯᱨᱚᱵᱞᱮᱢ, ᱴᱟᱠᱟ ᱯᱩᱭᱥᱟᱹ ᱨᱮᱱᱟᱜ ᱚᱵᱷᱟᱵ᱾ ᱟᱫᱚ ᱱᱚᱣᱟ ᱠᱚ ᱩᱭᱦᱟᱹᱨ ᱵᱟᱲᱟ ᱠᱟᱛᱮ ᱵᱚᱱ ᱪᱤᱱᱛᱟᱹ ᱵᱟᱲᱟ ᱠᱮᱜᱼᱟ᱾ ᱟᱹᱞᱤᱧ ᱥᱟᱶᱛᱮ ᱟᱨ ᱱᱚᱝᱠᱟ ᱯᱮ ᱯᱩᱱ ᱦᱚᱲ ᱢᱮᱱᱟᱜ ᱵᱚᱱᱟ, ᱚᱱᱟ ᱥᱟᱶᱛᱮ ᱱᱤᱛᱚᱜ ᱟᱹᱰᱤ ᱜᱟᱱ ᱟᱵᱚ ᱦᱚᱸᱠᱚ ᱜᱚᱲᱚ ᱟᱵᱚᱱ ᱠᱟᱱᱟ, ᱟᱵᱚᱨᱮᱱ ᱦᱚᱲ ᱠᱚ ᱚᱰᱚᱠ ᱡᱟᱣᱨᱟᱜ ᱠᱟᱱᱟ᱾ ᱟᱫᱚ ᱟᱞᱮ ᱱᱚᱣᱟ ᱞᱮ ᱩᱭᱦᱟᱹᱨ ᱵᱟᱲᱟ ᱠᱮᱫᱼᱟ ᱡᱮ ᱡᱟᱦᱟᱸᱭ ᱟᱵᱚᱨᱮᱱ ᱜᱤᱫᱽᱨᱟᱹ ᱠᱚ ᱚᱞᱚᱜ ᱥᱟᱱᱟ ᱟᱠᱟᱫ ᱠᱚᱣᱟ ᱠᱤ ᱢᱤᱫᱴᱮᱱ ᱡᱚᱵ ᱵᱟᱠᱷᱨᱟ ᱠᱚ ᱪᱷᱩᱴᱟᱹᱣ ᱠᱟᱱᱟ, ᱵᱟᱴ ᱠᱤᱪᱷᱩ ᱜᱟᱱ ᱵᱮᱠ ᱥᱟᱯᱳᱨᱴ ᱵᱟᱝ ᱠᱷᱟᱹᱛᱤᱨ ᱛᱮ ᱡᱚᱵ ᱵᱟᱠᱚ ᱧᱟᱢ ᱫᱟᱲᱮᱭᱟᱜ ᱠᱟᱱᱟ, ᱡᱟᱦᱟᱸ ᱯᱷᱚᱞᱚ ᱠᱤ ᱩᱱᱠᱩ ᱵᱟᱠᱚ ᱯᱞᱮᱥᱢᱮᱱᱴ ᱫᱟᱲᱮᱭᱟᱜ ᱠᱟᱱᱟ᱾ ᱟᱫᱚ ᱚᱱᱟ ᱠᱚ ᱩᱭᱦᱟᱹᱨ ᱵᱟᱲᱟ ᱛᱮᱜᱮ ᱢᱤᱫᱴᱟᱝ ᱦᱟᱸᱜ ᱠᱳᱪᱤᱝ ᱥᱮᱱᱴᱟᱨ ᱵᱚᱱ ᱪᱟᱹᱞᱩᱭᱟ, ᱡᱟᱦᱟᱸᱭ ᱜᱤᱫᱽᱨᱟᱹ ᱠᱚ ᱠᱚᱢᱯᱤᱴᱤᱴᱤᱵᱷ ᱠᱚ ᱯᱨᱤᱯᱮᱭᱟᱨᱚᱜ ᱠᱟᱱᱟ, ᱩᱱᱠᱩ ᱞᱟᱹᱜᱤᱫ ᱛᱮ ᱟᱵᱚ ᱢᱤᱫᱴᱟᱝ ᱯᱷᱨᱤ ᱠᱳᱪᱤᱝ ᱥᱮᱱᱴᱟᱨ ᱵᱚᱱ ᱪᱟᱹᱞᱩᱭᱮᱫᱼᱟ᱾ ᱱᱚᱣᱟ ᱵᱟᱨ ᱨᱚᱠᱚᱢ ᱥᱤᱥᱴᱮᱢ ᱛᱮᱵᱚᱱ ᱪᱟᱹᱞᱩᱭᱮᱫᱼᱟ ᱦᱟᱸᱜ᱾ ᱢᱤᱫᱴᱟᱝ ᱫᱚ ᱦᱟᱸᱜ ᱚᱱᱞᱟᱭᱤᱱ ᱟᱨ ᱢᱤᱫᱴᱟᱝ ᱫᱚ ᱚᱯᱷᱞᱟᱭᱤᱱ᱾ ᱟᱫᱚ ᱚᱱᱞᱟᱭᱤᱱ ᱛᱮᱫᱚ ᱦᱟᱸᱜ ᱱᱚᱝᱠᱟ ᱵᱚᱱ ᱵᱮᱵᱚᱥᱛᱷᱟ ᱟᱠᱚ ᱠᱟᱱᱟ, ᱡᱟᱦᱟᱸᱭ ᱜᱤᱫᱽᱨᱟᱹ ᱠᱚ ᱡᱷᱟᱹᱞ ᱡᱷᱟᱹᱞ ᱠᱚᱨᱮ ᱠᱷᱚᱱ ᱵᱟᱠᱚ ᱦᱮᱡ ᱫᱟᱲᱮᱭᱟᱜ ᱠᱟᱱᱟ, ᱛᱚ ᱟᱵᱚᱨᱮᱱ ᱚᱱᱠᱟ ᱢᱟᱪᱮᱫ ᱠᱚ ᱦᱟᱸᱜ ᱢᱮᱱᱟᱜ ᱠᱚᱣᱟ, ᱩᱱᱠᱩ ᱠᱚ ᱥᱟᱶ ᱟᱵᱚ ᱵᱚᱱ ᱡᱚᱯᱲᱟᱣ ᱠᱚᱣᱟ᱾ ᱟᱨ ᱩᱱᱠᱩ ᱠᱚ ᱢᱟᱫᱽᱫᱷᱚᱢ ᱛᱮ ᱪᱮᱫ ᱞᱮᱠᱟᱨᱮ ᱩᱱᱠᱩ ᱚᱲᱟᱜ ᱠᱚᱨᱮ ᱠᱷᱚᱱ ᱛᱟᱦᱮᱸ ᱠᱟᱛᱮ ᱯᱷᱨᱤ ᱛᱮ ᱟᱠᱚ ᱢᱤᱫᱴᱤᱡ ᱜᱟᱭᱤᱰ ᱠᱚ ᱧᱟᱢ ᱫᱟᱲᱮᱭᱟᱜᱼᱟ, ᱴᱷᱤᱠ ᱫᱤᱥᱟᱹ ᱩᱫᱩᱜ ᱠᱚ ᱧᱟᱢ ᱫᱟᱲᱮᱭᱟᱜᱼᱟ, ᱟᱨ ᱪᱮᱫ ᱞᱮᱠᱟᱨᱮ ᱞᱚᱜᱚᱱ ᱠᱷᱚᱱ ᱞᱚᱜᱚᱱ ᱟᱠᱚᱣᱟᱜ ᱴᱟᱭᱤᱢ ᱵᱟᱝ ᱣᱮᱥᱴ ᱠᱟᱛᱮ ᱠᱚᱢ ᱴᱟᱭᱤᱢ ᱵᱷᱤᱛᱤᱨ ᱨᱮ ᱪᱮᱫ ᱞᱮᱠᱟ ᱠᱚ ᱯᱞᱮᱥᱢᱮᱱᱴ ᱫᱟᱲᱮᱭᱟᱜᱼᱟ, ᱱᱚᱣᱟ ᱨᱮᱱᱟᱜ ᱢᱤᱫᱴᱟᱝ ᱵᱮᱵᱚᱥᱛᱷᱟ ᱵᱚᱱ ᱪᱷᱩᱴᱟᱹᱣ ᱟᱠᱟᱱᱟ᱾ ᱟᱨ ᱚᱱᱟ ᱥᱟᱶᱛᱮ ᱡᱟᱦᱟᱸ ᱚᱯᱷᱞᱟᱭᱤᱱ ᱨᱮᱱᱟᱜ ᱠᱟᱛᱷᱟ ᱵᱤᱱ ᱠᱩᱞᱤ ᱠᱮᱫ ᱞᱤᱧᱟ, ᱚᱱᱟ ᱫᱚ ᱱᱚᱝᱠᱟ ᱦᱟᱸᱜ ᱵᱚᱱ ᱩᱭᱦᱟᱹᱨ ᱟᱠᱟᱫᱼᱟ᱾ ᱚᱸᱰᱮ ᱚᱞᱨᱮᱰᱤ ᱟᱞᱮ ᱩᱱᱠᱩ ᱜᱤᱫᱽᱨᱟᱹ ᱛᱟᱦᱮᱸ ᱞᱟᱹᱜᱤᱫ ᱢᱤᱫᱴᱟᱝ ᱨᱩᱢ ᱦᱚᱸ ᱵᱮᱵᱚᱥᱛᱷᱟ ᱦᱩᱭ ᱟᱠᱟᱱᱟ᱾ ᱚᱸᱰᱮ ᱛᱟᱦᱮᱱ ᱵᱟᱠᱷᱨᱟ ᱟᱠᱚ ᱡᱷᱚᱛᱚ ᱨᱚᱠᱚᱢ ᱢᱤᱫᱴᱟᱝ ᱯᱷᱮᱥᱤᱞᱤᱴᱤ ᱫᱚᱦᱚ ᱦᱩᱭᱩᱜ ᱠᱟᱱᱟ, ᱯᱷᱮᱠᱟᱞᱴᱤ ᱥᱩᱵᱤᱫᱷᱟ ᱫᱚᱦᱚ ᱦᱩᱭᱩᱜ ᱠᱟᱱᱟ᱾ ᱟᱫᱚ ᱚᱸᱰᱮ ᱠᱷᱚᱱ ᱜᱮ ᱩᱱᱠᱩ ᱜᱤᱫᱽᱨᱟᱹ ᱛᱟᱦᱮᱸ ᱠᱟᱛᱮ ᱚᱸᱰᱮ ᱠᱷᱚᱱ ᱨᱩᱢ ᱟᱨ ᱥᱴᱟᱰᱤ ᱢᱮᱴᱮᱨᱤᱭᱟᱞ, ᱡᱷᱚᱛᱚ ᱨᱚᱠᱚᱢᱟᱜ ᱡᱟᱦᱟᱸ ᱛᱤᱱᱟᱹᱜ ᱥᱴᱟᱰᱤ ᱢᱮᱴᱮᱨᱤᱭᱟᱞ ᱦᱩᱭ ᱫᱟᱲᱮᱭᱟᱜᱼᱟ, ᱚᱱᱟ ᱠᱚᱫᱚ ᱦᱟᱸᱜ ᱯᱷᱨᱤ ᱛᱮᱜᱮᱞᱮ ᱯᱨᱚᱵᱷᱟᱭᱤᱰ ᱟᱠᱚᱣᱟ᱾ ᱟᱨ ᱠᱷᱟᱹᱞᱤ ᱡᱚᱢ ᱵᱟᱠᱷᱨᱟ ᱪᱟᱣᱞᱮ ᱛᱮᱫ ᱦᱟᱸᱜ ᱚᱲᱟᱜ ᱠᱷᱚᱱ ᱠᱚ ᱟᱹᱜᱩᱭᱟ, ᱱᱚᱣᱟ ᱢᱤᱫᱴᱟᱝ ᱞᱮ ᱪᱷᱩᱴᱟᱹᱣ ᱠᱟᱱᱟ᱾ ᱟᱫᱚ ᱱᱤᱛᱚᱜ ᱱᱚᱣᱟ ᱵᱟᱞᱮ ᱠᱞᱤᱭᱟᱨᱚᱜ ᱠᱟᱱᱟ, ᱡᱚᱢᱟᱜ ᱧᱩᱣᱟᱜ ᱯᱷᱨᱤ ᱛᱮᱵᱚᱱ ᱮᱢ ᱫᱟᱲᱮᱭᱟᱠᱚᱣᱟ ᱢᱮᱱᱛᱮ ᱫᱚ᱾ ᱛᱚ ᱱᱤᱛᱚᱜ ᱫᱚ ᱦᱟᱸᱜ ᱠᱮᱵᱚᱞ ᱥᱴᱟᱰᱤ ᱢᱮᱴᱮᱨᱤᱭᱟᱞ ᱟᱨ ᱨᱩᱢ, ᱱᱚᱜᱼᱚ ᱱᱟ ᱫᱚ ᱦᱟᱸᱜ ᱵᱟᱨᱭᱟ ᱯᱩᱨᱟᱹ ᱯᱷᱨᱤ ᱜᱮᱵᱚᱱ ᱫᱚᱦᱚᱭᱮᱫᱼᱟ᱾ ᱟᱠᱚ ᱡᱚᱵ ᱞᱟᱹᱜᱤᱫ ᱡᱟᱦᱟᱸ ᱛᱤᱱᱟᱹᱜ ᱠᱚ ᱥᱟᱯᱳᱨᱴ ᱠᱚ ᱠᱷᱚᱡᱚᱜᱼᱟ, ᱚᱱᱟ ᱵᱟᱠᱷᱨᱟ ᱦᱚᱸᱵᱚᱱ ᱪᱷᱩᱴᱟᱹᱜᱼᱟ᱾ ᱯᱷᱚᱨᱢ ᱯᱷᱤᱞᱟᱯ ᱵᱟᱠᱷᱨᱟ ᱠᱚ ᱚᱱᱟ ᱠᱚᱵᱚᱱ ᱜᱚᱲᱚ ᱟᱠᱚᱣᱟ, ᱪᱮᱫ ᱞᱮᱠᱟᱨᱮ ᱟᱠᱚ ᱢᱤᱫᱴᱟᱝ ᱥᱩᱵᱤᱫᱷᱟ ᱠᱚ ᱧᱟᱢ ᱫᱟᱲᱮᱭᱟᱜᱼᱟ᱾ ᱡᱚᱵ ᱛᱚᱠ ᱩᱱᱠᱩ ᱵᱟᱵᱚᱱ ᱯᱞᱮᱥᱢᱮᱱᱴ ᱠᱚᱣᱟ, ᱩᱱ ᱫᱷᱟᱹᱵᱤᱡ ᱫᱚ ᱵᱟᱞᱮ ᱵᱟᱹᱜᱤᱭᱟᱠᱚᱣᱟ, ᱢᱤᱫᱴᱟᱝ ᱩᱭᱦᱟᱹᱨ ᱨᱟᱠᱟᱵ ᱟᱞᱮ᱾ ᱟᱨ ᱡᱚᱵ ᱛᱚᱠ ᱩᱱᱠᱩ ᱱᱚᱣᱟ ᱤᱭᱟᱹᱨᱮ ᱮᱯᱷᱚᱨᱴ ᱠᱚ ᱞᱟᱜᱟᱣᱟ, ᱟᱠᱚ ᱚᱠᱟ ᱞᱮᱠᱟ ᱮᱯᱷᱚᱨᱴ ᱠᱚ ᱞᱟᱜᱟᱣᱟ, ᱟᱞᱮ ᱚᱱᱠᱟ ᱮᱯᱷᱚᱨᱴ ᱞᱟᱜᱟᱣ ᱠᱟᱛᱮ ᱟᱠᱚ ᱢᱤᱫᱴᱟᱝ ᱵᱷᱟᱹᱜᱤ ᱯᱞᱮᱥ ᱨᱮ ᱯᱞᱮᱥᱢᱮᱱᱴ ᱫᱟᱲᱮᱭᱟᱠᱚ ᱢᱟ, ᱱᱚᱣᱟ ᱵᱟᱠᱷᱨᱟ ᱜᱮᱞᱮ ᱩᱭᱦᱟᱹᱨ ᱨᱟᱠᱟᱵᱼᱟ᱾ ᱟᱪᱪᱷᱟ, ᱱᱚᱣᱟ ᱡᱮ ᱵᱤᱱ ᱢᱮᱱ ᱠᱮᱜᱼᱟ, ᱢᱟᱱᱮ ᱱᱚᱣᱟ ᱜᱤᱫᱟᱹᱨ ᱱᱚᱰᱮ ᱚᱠᱟ ᱞᱮᱠᱟ ᱨᱮᱯᱮ ᱤᱫᱤ ᱠᱚᱣᱟ? ᱱᱚᱰᱮ ᱯᱷᱨᱤ ᱛᱮ ᱢᱮᱱᱠᱷᱟᱱ ᱫᱚ, ᱯᱷᱨᱤ ᱛᱮ ᱠᱳᱪᱤᱝ ᱢᱮᱱᱠᱷᱟᱱ ᱫᱚ ᱟᱹᱰᱤ ᱟᱭᱢᱟ ᱜᱤᱫᱟᱹᱨ ᱠᱚ ᱦᱤᱡᱩᱜᱼᱟ᱾ ᱥᱮ, ᱢᱟᱱᱮ ᱡᱟᱦᱟᱸᱭ ᱜᱮᱯᱮ ᱢᱮᱱᱟ, ᱟᱪᱪᱷᱟ, ᱤᱧ ᱦᱚᱸᱧ ᱠᱳᱪᱤᱝᱚᱜᱼᱟ, ᱤᱧ ᱦᱚᱸᱧ ᱠᱳᱪᱤᱝᱚᱜᱼᱟ, ᱢᱟᱱᱮ ᱟᱹᱰᱤ ᱱᱟᱯᱟᱭ ᱠᱚᱥᱪᱮᱱ ᱵᱤᱱ ᱠᱩᱞᱤ ᱠᱮᱫ ᱞᱤᱧᱟ᱾ ᱪᱮᱫ ᱞᱮᱠᱟ? ᱟᱫᱚ ᱱᱚᱣᱟ ᱡᱟᱦᱟᱸ ᱛᱤᱱᱟᱹᱜ ᱜᱤᱫᱽᱨᱟᱹ ᱦᱟᱸᱜ ᱞᱮ ᱫᱚᱦᱚᱭᱮᱫ ᱠᱚᱣᱟ, ᱢᱤᱫᱴᱟᱝ ᱞᱤᱢᱤᱴᱮᱰ ᱜᱤᱫᱽᱨᱟᱹ ᱜᱮᱞᱮ ᱫᱚᱦᱚᱭᱮᱫ ᱠᱚᱣᱟ ᱱᱤᱛᱚᱜ ᱫᱚ ᱦᱟᱸᱜ, ᱞᱤᱢᱤᱴᱮᱰ ᱥᱤᱴ ᱜᱮᱞᱮ ᱫᱚᱦᱚ ᱟᱠᱟᱫᱼᱟ᱾ ᱟᱫᱚ ᱟᱞᱮ ᱚᱱᱠᱟᱱ ᱜᱤᱫᱽᱨᱟᱹ ᱦᱟᱸᱜ ᱞᱮ ᱫᱚᱦᱚ ᱠᱚᱣᱟ, ᱡᱟᱦᱟᱸᱭ ᱚᱯᱷᱞᱟᱭᱤᱱ ᱠᱤ ᱟᱞᱮ, ᱢᱟᱱᱮ, ᱡᱟᱦᱟᱸ ᱨᱮ ᱨᱩᱢ ᱞᱮ ᱵᱮᱵᱚᱥᱛᱷᱟ ᱟᱠᱟᱫ ᱠᱚᱣᱟ, ᱩᱱᱠᱩ ᱞᱟᱹᱜᱤᱫ ᱡᱟᱦᱟᱸ ᱨᱩᱢ ᱞᱮ ᱵᱮᱵᱚᱥᱛᱷᱟ ᱟᱠᱟᱫ, ᱚᱸᱰᱮ ᱫᱚ ᱦᱟᱸᱜ ᱱᱩᱠᱩ ᱜᱤᱫᱽᱨᱟᱹ ᱜᱮᱞᱮ ᱫᱚᱦᱚ ᱠᱚᱣᱟ, ᱡᱟᱦᱟᱸᱭ ᱜᱤᱫᱽᱨᱟᱹ ᱠᱚ ᱱᱤᱛᱚᱜ ᱟᱹᱰᱤ ᱜᱟᱱ ᱯᱷᱚᱨᱢ ᱠᱚ ᱚᱰᱚᱠ ᱠᱟᱱᱟ, SSC ᱦᱩᱭᱮᱱ ᱥᱮ RRB ᱨᱮᱱᱟᱜ ᱜᱨᱩᱯ D ᱠᱚ ᱦᱩᱭᱮᱱ, ᱱᱚᱝᱠᱟ ᱟᱭᱢᱟ ᱜᱚᱴᱟᱝ ᱱᱤᱛᱚᱜ ᱯᱷᱚᱨᱢ ᱠᱚ ᱚᱰᱚᱠ ᱠᱟᱱᱟ, ᱡᱟᱦᱟᱸᱭ ᱠᱚ ᱮᱯᱞᱟᱭ ᱟᱠᱟᱫᱼᱟ᱾ ᱛᱚ ᱟᱞᱮ ᱢᱤᱫᱴᱟᱝ ᱞᱤᱝᱠ ᱦᱟᱸᱜ ᱞᱮ ᱥᱮᱭᱟᱨᱮᱜᱼᱟ, ᱚᱱᱟ ᱟᱹᱵᱤᱱ ᱦᱚᱸᱞᱤᱧ ᱥᱮᱭᱟᱨ ᱟᱵᱤᱱᱟ, ᱚᱱᱟ ᱦᱚᱸ ᱟᱹᱵᱤᱱ ᱰᱤᱥᱠᱨᱤᱯᱥᱚᱱ ᱨᱮ ᱮᱢ ᱠᱟᱜ ᱵᱤᱱ, ᱛᱟᱠᱤ ᱩᱱᱠᱩ ᱚᱸᱰᱮ ᱠᱷᱚᱱ ᱠᱚ ᱯᱷᱤᱞᱟᱯ ᱫᱟᱲᱮᱭᱟᱜᱼᱟ᱾ ᱟᱠᱚᱣᱟᱜ ᱚᱸᱰᱮ ᱱᱚᱣᱟ ᱯᱷᱚᱨᱢ ᱨᱮ ᱛᱟᱦᱮᱱᱟ, ᱟᱠᱚᱣᱟᱜ ᱧᱩᱛᱩᱢ ᱛᱟᱦᱮᱱᱟ, ᱟᱠᱚᱣᱟᱜ ᱦᱳᱣᱟᱴᱥᱮᱯ ᱱᱚᱢᱵᱚᱨ ᱛᱟᱦᱮᱱᱟ, ᱟᱠᱚᱣᱟᱜ ᱰᱮᱴ ᱚᱯᱷ ᱵᱟᱨᱛᱷ, ᱩᱱᱠᱩ ᱮᱠᱟᱰᱮᱢᱤᱠ ᱠᱳᱣᱟᱞᱤᱯᱷᱤᱠᱮᱥᱚᱱ ᱛᱤᱱᱟᱹᱜ ᱠᱟᱱ ᱛᱟᱠᱚᱣᱟ, ᱚᱱᱟ ᱦᱚᱸ ᱚᱸᱰᱮ ᱠᱚ ᱢᱮᱱᱥᱚᱱᱟ᱾ ᱤᱱᱟᱹ ᱯᱚᱨᱮ ᱩᱱᱠᱩ ᱚᱠᱟ ᱵᱟᱠᱷᱨᱟ ᱯᱷᱚᱨᱢ ᱠᱚ ᱮᱯᱞᱟᱭ ᱟᱠᱟᱫ, ᱚᱱᱟ ᱦᱚᱸ ᱚᱸᱰᱮ ᱚᱱᱟ ᱯᱩᱨᱟᱹ ᱦᱤᱡᱩᱜᱼᱟ, ᱚᱱᱟ ᱦᱚᱸ ᱚᱸᱰᱮ ᱠᱚ ᱯᱷᱤᱞᱟᱯᱟ᱾ ᱤᱱᱟᱹ ᱯᱚᱨᱮ ᱩᱱᱠᱩ ᱠᱚ ᱥᱟᱵᱢᱤᱴᱟ, ᱚᱱᱟ ᱠᱚ ᱥᱟᱵᱢᱤᱴ ᱞᱮᱠᱷᱟᱱ ᱚᱴᱳᱢᱮᱴᱤᱠ ᱟᱞᱮ ᱴᱷᱮᱱ ᱦᱤᱡᱩᱜᱼᱟ, ᱟᱨ ᱩᱱᱠᱩ ᱜᱤᱫᱽᱨᱟᱹ ᱥᱟᱶ ᱟᱞᱮ ᱞᱮ ᱡᱳᱜᱟᱡᱳᱜᱟ᱾ ᱤᱱᱟᱹ ᱯᱚᱨᱮ ᱥᱟᱯᱳᱡ ᱥᱟᱸᱜᱮ ᱜᱤᱫᱽᱨᱟᱹ ᱠᱚ ᱚᱰᱚᱠᱮᱱ ᱜᱮᱭᱟ, ᱛᱚ ᱩᱱᱠᱩ ᱢᱤᱫᱴᱟᱝ ᱥᱤᱞᱮᱠᱥᱚᱱ ᱨᱮ ᱢᱤᱫᱴᱟᱝ ᱠᱨᱟᱭᱴᱮᱨᱤᱭᱟ ᱞᱮ ᱫᱚᱦᱚ ᱟᱠᱟᱫᱼᱟ, ᱛᱟᱠᱤ ᱟᱞᱮ ᱛᱤᱱᱟᱹᱜ ᱞᱤᱢᱤᱴᱮᱰ ᱜᱤᱫᱽᱨᱟᱹ ᱞᱮ ᱫᱚᱦᱚ ᱠᱚᱣᱟ, ᱩᱱᱠᱩ ᱜᱤᱫᱽᱨᱟᱹ ᱵᱟᱠᱷᱨᱟ ᱟᱞᱮ ᱠᱤᱪᱷᱩ ᱩᱱᱠᱩᱣᱟᱜ ᱤᱱᱴᱟᱨᱵᱷᱤᱭᱩ ᱞᱮ ᱦᱟᱛᱟᱣᱟ, ᱟᱨ ᱚᱱᱟ ᱤᱫᱤ ᱠᱟᱛᱮ ᱩᱱᱠᱩ ᱥᱟᱶ ᱨᱚᱯᱚᱲ ᱵᱟᱲᱟ ᱠᱟᱛᱮ ᱟᱨ ᱩᱱᱠᱩ ᱢᱤᱫ ᱫᱤᱱ ᱞᱮ ᱦᱚᱦᱚ ᱟᱠᱚᱣᱟ᱾ ᱟᱫᱚ ᱱᱚᱣᱟ ᱠᱚ ᱡᱤᱱᱤᱥ ᱩᱱᱠᱩ ᱴᱷᱮᱱ ᱧᱮᱞ ᱵᱟᱲᱟ ᱠᱟᱛᱮ ᱜᱮ ᱦᱟᱸᱜ ᱟᱞᱮ ᱞᱮ ᱥᱤᱞᱮᱠᱴ ᱠᱚᱣᱟ, ᱟᱨ ᱤᱱᱟᱹ ᱯᱚᱨᱮ ᱦᱟᱸᱜ ᱞᱤᱥᱴ ᱫᱚᱞᱮ ᱚᱰᱚᱠᱟ ᱦᱟᱸᱜ᱾ ᱟᱫᱚ ᱱᱚᱣᱟ ᱫᱚ ᱚᱱᱞᱟᱭᱤᱱ ᱢᱟᱫᱽᱫᱷᱚᱢ ᱛᱮᱜᱮ ᱦᱟᱸᱜ ᱜᱤᱫᱽᱨᱟᱹ ᱠᱚ ᱨᱮᱡᱤᱥᱴᱨᱮᱥᱚᱱ ᱫᱟᱲᱮᱭᱟᱜᱼᱟ᱾ ᱦᱳᱭ᱾ ᱦᱮᱸ, ᱱᱤᱛᱚᱝ ᱫᱚ ᱚᱱᱞᱟᱭᱤᱱ ᱢᱟᱫᱽᱫᱷᱚᱢ ᱛᱮᱜᱮ ᱠᱚ ᱨᱮᱡᱤᱥᱴᱨᱮᱥᱚᱱᱟ᱾ ᱦᱳᱭ, ᱦᱳᱭ᱾ ᱟᱨ ᱢᱤᱫᱴᱤᱡ ᱵᱟᱲᱟᱭ ᱥᱟᱱᱟ ᱞᱤᱧᱟ, ᱱᱚᱜᱼᱚᱭ ᱡᱮ ᱵᱤᱱ ᱢᱮᱱ ᱠᱮᱭᱟ, ᱢᱟᱱᱮ ᱯᱟᱲᱦᱟᱜ ᱢᱮᱴᱮᱨᱤᱭᱟᱞ ᱠᱚ ᱡᱮᱛᱮ ᱯᱷᱨᱤ ᱛᱮ, ᱡᱮ ᱠᱷᱟᱹᱞᱤ ᱡᱚᱢ ᱫᱚ ᱜᱤᱫᱟᱹᱨ ᱠᱚ ᱟᱹᱜᱩᱭᱟ, ᱢᱟᱱᱮ ᱪᱟᱣᱞᱮ ᱠᱚ ᱟᱹᱜᱩᱭᱟ᱾ ᱦᱳᱭ᱾ ᱪᱟᱣᱞᱮ ᱫᱚ ᱦᱟᱸᱜ ᱱᱚᱣᱟ ᱠᱷᱟᱹᱛᱤᱨ ᱜᱮᱞᱮ ᱪᱤᱱᱛᱟᱹ ᱵᱟᱲᱟ ᱠᱮᱜᱼᱟ, ᱪᱟᱣᱞᱮ ᱫᱚ ᱚᱲᱟᱜ ᱠᱷᱚᱱ ᱠᱚ ᱟᱹᱜᱩ ᱦᱟᱛᱟᱲᱟ᱾ ᱟᱵᱚ ᱡᱮᱦᱮᱛᱩ ᱥᱟᱱᱛᱟᱲ ᱜᱤᱫᱽᱨᱟᱹ ᱠᱟᱱ ᱜᱮᱭᱟᱵᱚᱱ, ᱯᱟᱞᱮ ᱪᱟᱣᱞᱮ ᱠᱚᱫᱚ ᱵᱟᱵᱚᱱ ᱚᱵᱷᱟᱵᱚᱜᱼᱟ᱾ ᱟᱨ ᱚᱱᱟ ᱫᱚ ᱯᱟᱞᱮ ᱡᱚᱛᱚ ᱜᱮᱠᱚ ᱡᱩᱜᱟᱹᱣ ᱫᱟᱲᱮᱭᱟᱜᱼᱟ, ᱚᱲᱟᱜ ᱨᱮᱢ ᱛᱟᱦᱮᱱ ᱨᱮᱦᱚᱸᱢ ᱡᱩᱜᱟᱹᱣ ᱫᱟᱲᱮᱭᱟᱜ ᱜᱮᱭᱟ, ᱟᱨ ᱵᱟᱢ ᱛᱟᱦᱮᱱ ᱨᱮᱦᱚᱸ ᱚᱲᱟᱜ ᱠᱷᱚᱱ ᱫᱚ ᱚᱱᱟ ᱫᱚ ᱡᱚᱢ ᱧᱩᱣᱟᱜ ᱵᱚᱱ ᱧᱟᱢ ᱫᱟᱲᱮᱭᱟᱜ ᱠᱟᱱ ᱜᱮᱭᱟ᱾ ᱛᱚ ᱠᱮᱵᱚᱞ ᱪᱟᱣᱞᱮ ᱛᱮᱫ ᱦᱟᱸᱜ ᱟᱠᱚ ᱴᱷᱮᱱ ᱫᱚ ᱢᱤᱫᱴᱟᱝ ᱟᱥᱟ ᱞᱮ ᱫᱚᱦᱚᱭᱮᱫᱼᱟ᱾ ᱟᱨ ᱵᱟᱫ ᱵᱟᱹᱠᱤ ᱡᱟᱦᱟᱸ ᱛᱤᱱᱟᱹᱜ ᱥᱴᱟᱰᱤ ᱢᱮᱴᱮᱨᱤᱭᱟᱞ ᱦᱩᱭᱮᱱ ᱠᱤ ᱱᱚᱰᱮ ᱨᱩᱣᱟᱹᱜ ᱦᱟᱹᱥᱩ, ᱡᱚᱢᱟᱜ, ᱱᱚᱰᱮ ᱡᱟᱦᱟᱸ ᱱᱚᱰᱮ ᱚᱞᱚᱜ ᱯᱟᱲᱦᱟᱣ ᱨᱮᱱᱟᱜ, ᱱᱚᱣᱟ ᱠᱚᱫᱚ ᱵᱟᱫ ᱵᱟᱹᱠᱤ ᱫᱚ ᱟᱞᱮᱭᱟᱜ ᱫᱟᱭᱤᱛᱛᱚ ᱠᱟᱱ ᱛᱟᱞᱮᱭᱟ᱾ ᱟᱪᱪᱷᱟ, ᱢᱟᱱᱮ, ᱟᱪᱪᱷᱟ, ᱱᱚᱰᱮ ᱡᱮ ᱢᱟᱪᱮᱫ ᱠᱚ ᱛᱟᱯᱮ ᱡᱟᱦᱟᱸᱭ ᱱᱟᱜ ᱠᱚ ᱴᱤᱪᱟᱨ ᱠᱚ, ᱩᱱᱠᱩ ᱠᱚ ᱚᱠᱟ ᱞᱮᱠᱟ ᱠᱚ, ᱢᱟᱱᱮ ᱚᱠᱟ ᱞᱮᱠᱟ ᱯᱮ ᱤᱭᱟᱹᱭᱮᱫ ᱠᱚᱣᱟ, ᱢᱟᱱᱮ ᱟᱹᱜᱩ ᱠᱚᱣᱟ? ᱟᱪᱪᱷᱟ, ᱢᱟᱪᱮᱫ ᱠᱚᱫᱚ, ᱦᱮᱸ, ᱢᱟᱪᱮᱫ ᱠᱚᱫᱚ ᱟᱵᱚᱨᱮᱱ ᱢᱮᱱᱟᱜ ᱠᱚᱣᱟ, ᱟᱹᱰᱤ ᱵᱷᱟᱹᱜᱤ ᱵᱷᱟᱹᱜᱤ ᱥᱟᱱᱛᱟᱲ ᱦᱚᱲ ᱦᱚᱸ ᱢᱮᱱᱟᱜ ᱠᱚᱣᱟ, ᱯᱨᱚᱯᱷᱮᱥᱚᱨ ᱢᱮᱱᱟᱜ ᱠᱚᱣᱟ, IITian ᱢᱮᱱᱟᱜ ᱠᱚᱣᱟ, ᱱᱚᱝᱠᱟ ᱟᱭᱢᱟ ᱜᱟᱱ ᱦᱚᱲ ᱢᱮᱱᱟᱜ ᱠᱚᱣᱟ᱾ ᱩᱱᱠᱩ ᱟᱠᱚᱣᱟᱜ ᱵᱤᱡᱤ ᱴᱟᱭᱤᱢ ᱥᱤᱰᱩᱞ ᱵᱷᱤᱛᱤᱨ ᱠᱷᱚᱱ ᱦᱚᱸ ᱩᱱᱠᱩ ᱥᱚᱢᱟᱡᱽ ᱯᱨᱚᱛᱤ ᱠᱤ ᱟᱵᱚᱨᱮᱱ ᱜᱤᱫᱽᱨᱟᱹ ᱠᱚ ᱜᱟᱭᱤᱰ ᱯᱨᱚᱛᱤ ᱩᱱᱠᱩ ᱦᱚᱸ ᱢᱤᱫᱴᱟᱝ ᱯᱞᱟᱴᱯᱷᱚᱨᱢ ᱠᱚ ᱠᱷᱚᱡᱚᱜ ᱠᱟᱱᱟ᱾ ᱵᱟᱴ ᱩᱱᱠᱩ ᱚᱠᱚᱭ ᱜᱤᱫᱽᱨᱟᱹ ᱠᱚ ᱜᱟᱭᱤᱰ ᱠᱚᱣᱟ, ᱚᱠᱚᱭ ᱜᱤᱫᱽᱨᱟᱹ ᱠᱚ ᱥᱤᱠᱷᱱᱟᱹᱛ ᱠᱚᱣᱟ? ᱪᱮᱫᱟᱜ ᱥᱮ ᱟᱵᱚᱣᱟᱜ ᱢᱤᱫᱴᱟᱝ ᱥᱟᱱᱛᱟᱲ ᱠᱚ ᱞᱟᱹᱜᱤᱫ ᱚᱱᱠᱟᱱᱟᱜ ᱢᱤᱫᱴᱟᱝ ᱯᱟᱨᱴᱤᱠᱩᱞᱟᱨ ᱯᱞᱮᱥ ᱵᱟᱹᱪᱩᱜᱼᱟ, ᱱᱤᱛᱚᱜ ᱡᱩᱫᱤ ᱵᱚᱱ ᱧᱮᱞ ᱜᱮᱭᱟ, ᱪᱷᱟᱹᱛᱤᱠ ᱠᱚ ᱞᱟᱹᱜᱤᱫ ᱫᱚ ᱩᱱᱠᱩ ᱢᱤᱫᱴᱤᱡ ᱟᱞᱟᱜᱽ ᱟᱞᱟᱜᱽ ᱠᱳᱪᱤᱝ ᱥᱮᱱᱴᱟᱨ ᱠᱚ ᱪᱟᱹᱞᱩ ᱟᱠᱟᱫ ᱠᱚᱣᱟ, ᱩᱱᱠᱩ ᱚᱱᱟ ᱠᱚᱨᱮ ᱪᱟᱞᱟᱣ ᱠᱟᱛᱮ ᱠᱳᱪᱤᱝ ᱦᱚᱸᱠᱚ ᱮᱢ ᱫᱟᱲᱮᱭᱟᱠᱚ ᱠᱟᱱ ᱜᱮᱭᱟ᱾ ᱵᱟᱴ ᱟᱵᱚ ᱥᱟᱱᱛᱟᱲ ᱜᱤᱫᱽᱨᱟᱹ ᱠᱚ ᱞᱟᱹᱜᱤᱫ ᱫᱚ ᱚᱱᱠᱟᱱᱟᱜ ᱢᱤᱫᱴᱟᱝ ᱯᱷᱮᱥᱤᱞᱤᱴᱤ ᱵᱟᱹᱪᱩᱜᱼᱟ, ᱡᱟᱦᱟᱸ ᱠᱚᱨᱮ ᱟᱵᱚᱨᱮᱱ ᱡᱟᱦᱟᱸᱭ ᱦᱚᱲ ᱠᱚ ᱢᱮᱱᱟᱜ ᱠᱚᱣᱟ, ᱢᱟᱨᱟᱝ ᱢᱟᱨᱟᱝ ᱯᱨᱚᱯᱷᱮᱥᱚᱨ, ᱰᱚᱠᱴᱚᱨ, ᱥᱟᱭᱮᱱᱴᱤᱥᱴ ᱠᱚ ᱢᱮᱱᱟᱜ ᱠᱚᱜᱮᱭᱟ, ᱛᱚ ᱩᱱᱠᱩ ᱚᱱᱟ ᱯᱞᱮᱥ ᱛᱮ ᱵᱟᱠᱚ ᱥᱮᱴᱮᱨ ᱫᱟᱲᱮᱭᱟᱜ ᱠᱟᱱᱟ᱾ ᱛᱚ ᱟᱞᱮ ᱱᱚᱣᱟ ᱞᱮ ᱪᱤᱱᱛᱟᱹ ᱵᱟᱲᱟ ᱠᱮᱜᱼᱟ, ᱛᱟᱠᱤ ᱱᱩᱠᱩᱣᱟᱜ ᱜᱟᱭᱤᱰ ᱢᱟᱫᱽᱫᱷᱚᱢ ᱛᱮ ᱟᱨ ᱩᱱᱠᱩ ᱠᱚ ᱥᱟᱶ ᱟᱞᱮ ᱠᱚᱱᱥᱟᱞᱴ ᱠᱟᱛᱮ ᱪᱮᱫ ᱞᱮᱠᱟᱛᱮ ᱱᱩᱠᱩ ᱜᱤᱫᱽᱨᱟᱹ ᱥᱟᱞᱟᱜ, ᱮᱥᱯᱤᱨᱮᱱᱴ ᱥᱟᱞᱟᱜ ᱞᱮ ᱧᱮᱯᱮᱞ ᱫᱟᱲᱮᱭᱟᱠᱚᱣᱟ, ᱱᱚᱣᱟ ᱠᱚ ᱟᱞᱮ ᱯᱩᱨᱟᱹ ᱯᱞᱟᱱᱤᱝ ᱞᱮ ᱵᱮᱱᱟᱣ ᱴᱷᱤᱠ ᱠᱮᱜᱼᱟ᱾ ᱟᱨ ᱚᱱᱟ ᱵᱮᱱᱟᱣ ᱠᱟᱛᱮ ᱜᱮ ᱱᱩᱠᱩ ᱠᱚ ᱜᱟᱭᱤᱰ ᱠᱚᱣᱟ ᱟᱨ ᱡᱟᱦᱟᱸᱭ ᱜᱤᱫᱽᱨᱟᱹ ᱚᱸᱰᱮ ᱠᱚ ᱛᱟᱦᱮᱱᱟ, ᱩᱱᱠᱩ ᱠᱚᱦᱚᱸ ᱚᱱᱟ ᱥᱩᱵᱤᱫᱷᱟ ᱠᱚ ᱧᱟᱢ ᱫᱟᱲᱮᱭᱟᱜᱼᱟ ᱢᱮᱱᱛᱮ ᱟᱞᱮ ᱩᱭᱦᱟᱹᱨ ᱠᱟᱱ ᱛᱟᱞᱮᱭᱟ᱾ ᱟᱨ ᱚᱱᱟ ᱛᱮᱜᱮ ᱦᱟᱸᱜ ᱱᱩᱠᱩ ᱡᱟᱦᱟᱸᱭ ᱟᱞᱮ ᱢᱟᱪᱮᱫ ᱠᱚᱞᱮ ᱨᱚᱯᱚᱲ ᱟᱠᱟᱫ ᱠᱚᱣᱟ ᱟᱨ ᱡᱟᱦᱟᱸᱭ ᱠᱚᱞᱮ ᱱᱚᱣᱟ ᱵᱟᱠᱷᱨᱟ ᱞᱮ ᱥᱟᱯᱲᱟᱣ ᱟᱠᱟᱫ ᱠᱚᱣᱟ, ᱢᱮᱵᱤ ᱯᱟᱞᱮ ᱟᱞᱮ ᱯᱟᱦᱴᱟ ᱠᱷᱚᱱ ᱫᱚ ᱱᱚᱝᱠᱟᱱᱟᱜ ᱪᱮᱫ ᱦᱚᱸ ᱯᱨᱚᱵᱞᱮᱢ ᱫᱚ ᱵᱟᱭ ᱤᱥᱩ ᱞᱮᱠᱟ ᱞᱮ ᱵᱩᱡᱷᱟᱹᱣᱮᱫᱼᱟ᱾ ᱟᱨ ᱱᱚᱣᱟ ᱨᱮ ᱤᱧ ᱟᱥᱟᱭᱟᱹᱧ ᱯᱟᱞᱮ ᱡᱷᱚᱛᱚ ᱦᱚᱲᱟᱜ ᱢᱤᱫᱴᱟᱝ ᱥᱟᱯᱳᱨᱴ ᱦᱚᱸ ᱛᱟᱦᱮᱱ ᱜᱮᱭᱟ᱾ ᱱᱤᱛᱚᱜ ᱫᱚ ᱦᱟᱸᱜ ᱠᱟᱹᱴᱤᱡ ᱦᱩᱰᱤᱧ ᱧᱚᱜ ᱠᱷᱚᱱ ᱜᱮᱞᱮ ᱮᱛᱚᱦᱚᱵᱮᱜᱼᱟ, ᱢᱟᱱᱮ ᱩᱱᱟᱹᱜ ᱦᱩᱰᱤᱧ ᱦᱚᱸ ᱵᱟᱝ, ᱩᱱᱟᱹᱜ ᱢᱟᱨᱟᱝ ᱦᱚᱸ ᱵᱟᱝ᱾ ᱟᱫᱚ ᱦᱩᱰᱤᱧ ᱠᱷᱚᱱ ᱜᱮᱵᱚᱱ ᱢᱟᱨᱟᱝᱟ᱾ ᱟᱞᱮ ᱴᱟᱨᱜᱮᱴ ᱞᱮ ᱫᱚᱦᱚ ᱟᱠᱟᱫᱼᱟ ᱱᱚᱣᱟ ᱯᱩᱨᱟᱹ ᱟᱵᱚ ᱩᱲᱤᱥᱥᱟ, ᱵᱤᱦᱟᱨ, ᱵᱮᱝᱜᱚᱞ, ᱡᱷᱟᱲᱠᱷᱚᱸᱰ ᱨᱮ ᱱᱚᱣᱟ ᱠᱳᱪᱤᱝ ᱥᱮᱱᱴᱟᱨ ᱵᱚᱱ ᱪᱟᱹᱞᱩᱭᱟ ᱦᱟᱸᱜ᱾ ᱛᱚ ᱱᱤᱛᱚᱜ ᱫᱚ ᱢᱤᱫᱴᱤᱡ ᱤᱱᱤᱥᱤᱭᱟᱞ ᱥᱴᱮᱡᱽ ᱨᱮᱫᱚ ᱦᱟᱸᱜ ᱢᱚᱭᱩᱨᱵᱷᱚᱸᱡᱽ ᱵᱟᱠᱷᱨᱟ ᱨᱮᱜᱮ ᱦᱟᱸᱜ ᱵᱚᱱ ᱩᱭᱦᱟᱹᱨ ᱫᱟᱲᱮ ᱠᱟᱜᱼᱟ, ᱱᱚᱰᱮ ᱦᱟᱸᱜ ᱵᱚᱱ ᱠᱳᱪᱤᱝ ᱥᱮᱱᱴᱟᱨ ᱵᱚᱱ ᱪᱟᱹᱞᱩ ᱫᱟᱲᱮᱭᱟᱜᱼᱟ᱾ ᱛᱚ ᱡᱩᱫᱤ ᱱᱚᱝᱠᱟ ᱦᱟᱯᱮᱱ ᱫᱤᱱ ᱨᱮ ᱟᱵᱚᱨᱮᱱ ᱱᱚᱝᱠᱟ ᱩᱭᱦᱟᱹᱨᱟᱱ ᱦᱚᱲ ᱠᱚᱠᱚ ᱚᱰᱚᱠᱚᱜ ᱜᱮᱭᱟ ᱠᱤ ᱥᱟᱯᱳᱨᱴᱟᱨ ᱠᱚ ᱚᱰᱚᱠᱚᱜ ᱜᱮᱭᱟ, ᱛᱚᱵᱮ ᱰᱮᱯᱷᱤᱱᱮᱴᱞᱤ ᱟᱞᱮ ᱯᱩᱨᱟᱹ ᱥᱴᱮᱴ ᱨᱮ ᱱᱚᱣᱟ ᱵᱚᱱ ᱠᱟᱹᱢᱤᱭᱟ ᱟᱨ ᱱᱚᱣᱟ ᱜᱮ ᱟᱞᱮ ᱞᱮ ᱩᱭᱦᱟᱹᱨ ᱟᱠᱟᱫᱟ᱾ ᱟᱪᱪᱷᱟ, ᱦᱮᱸ, ᱢᱟᱱᱮ ᱱᱤᱛᱚᱝ ᱫᱚ ᱮᱱᱠᱷᱟᱱ ᱫᱚ ᱡᱟᱦᱟᱸᱭ ᱜᱮ ᱢᱟᱱᱮ ᱨᱮᱡᱤᱥᱴᱨᱮᱥᱚᱱ ᱟᱠᱚ, ᱮᱱᱠᱷᱟᱱ ᱚᱱᱞᱟᱭᱤᱱ ᱛᱮᱜᱮ? ᱦᱳᱭ, ᱚᱱᱞᱟᱭᱤᱱ ᱛᱮᱜᱮ᱾ ᱟᱪᱪᱷᱟ᱾ ᱟᱨ ᱩᱱᱠᱩ ᱜᱤᱫᱽᱨᱟᱹ ᱠᱚ ᱨᱮᱡᱤᱥᱴᱨᱮᱥᱚᱱᱟ, ᱟᱹᱞᱤᱧ ᱨᱮᱡᱤᱥᱴᱨᱮᱥᱚᱱ ᱜᱮ ᱮᱦᱚᱵ ᱟᱠᱟᱱᱟ ᱵᱤᱱ ᱢᱮᱱᱮᱫᱼᱟ, ᱚᱱᱞᱟᱭᱤᱱ ᱛᱮ? ᱱᱚᱣᱟ ᱫᱚ ᱚᱱᱞᱟᱭᱤᱱ ᱫᱚ ᱚᱞᱨᱮᱰᱤ ᱱᱚᱜᱼᱚᱭ ᱦᱟᱸᱜ ᱦᱚᱞᱟ ᱠᱷᱚᱱ ᱜᱮ ᱥᱴᱟᱨᱴ ᱦᱩᱭ ᱠᱟᱱᱟ ᱚᱞᱨᱮᱰᱤ᱾ ᱟᱫᱚ ᱱᱤᱛᱚᱜ ᱚᱞᱨᱮᱰᱤ ᱥᱴᱟᱨᱴ ᱦᱩᱭ ᱠᱟᱱ ᱜᱮᱭᱟ᱾ ᱟᱫᱚ ᱦᱤᱡᱩᱜ ᱠᱟᱱ ᱢᱟᱨᱪ 9 ᱛᱟᱹᱨᱤᱠᱷ ᱱᱚᱣᱟ ᱨᱮᱱᱟᱜ ᱟᱵᱚ ᱢᱤᱫᱴᱟᱝ ᱥᱩᱵᱷᱟᱨᱟᱢᱵᱷ ᱵᱚᱱ ᱫᱚᱦᱚᱭᱮᱫᱼᱟ, ᱤᱱᱳᱜᱨᱮᱥᱚᱱ ᱦᱩᱭᱩᱜ ᱠᱟᱱᱟ ᱦᱟᱸᱜ᱾ ᱛᱚ ᱚᱱᱟ ᱠᱷᱟᱹᱛᱤᱨ ᱛᱮ ᱢᱟᱨᱪ 9 ᱢᱟᱲᱟᱝ ᱨᱮ ᱜᱤᱫᱽᱨᱟᱹ ᱠᱚ ᱟᱞᱮ ᱪᱮᱫ ᱞᱮᱠᱟ ᱞᱮ ᱥᱤᱞᱮᱠᱴ ᱫᱟᱲᱮᱭᱟᱠᱚᱣᱟ, ᱚᱱᱟ ᱵᱟᱠᱷᱨᱟ ᱢᱤᱫᱴᱟᱝ ᱯᱞᱟᱱᱤᱝ ᱪᱟᱹᱞᱩ ᱟᱠᱟᱱᱟ᱾ ᱛᱚ ᱚᱞᱨᱮᱰᱤ ᱚᱱᱞᱟᱭᱤᱱ ᱨᱮᱡᱤᱥᱴᱨᱮᱥᱚᱱ ᱫᱚ ᱥᱴᱟᱨᱴ ᱦᱩᱭ ᱟᱠᱟᱱ ᱜᱮᱭᱟ᱾ ᱦᱮᱸ, ᱦᱮᱸ᱾ ᱟᱪᱪᱷᱟ, ᱱᱚᱣᱟ ᱨᱮ ᱢᱟᱱᱮ ᱚᱠᱟ ᱞᱮᱠᱟᱱ ᱦᱚᱲ ᱠᱚ ᱜᱚᱲᱚ ᱢᱮᱱᱟᱜ ᱯᱮᱭᱟ? ᱟᱹᱵᱤᱱ ᱱᱤᱛᱚᱜ ᱢᱟ ᱟᱹᱵᱤᱱ ᱡᱮᱦᱮᱛᱩ ᱞᱮ ᱧᱮᱞᱮᱫ ᱵᱤᱱᱟ, ᱦᱮᱸ ᱪᱮ, ᱦᱚᱲ ᱫᱚ ᱟᱵᱚ ᱧᱮᱧᱮᱞᱤᱭᱟᱹ ᱠᱚᱦᱚᱸ ᱟᱹᱵᱤᱱ ᱜᱮᱠᱚ ᱧᱮᱞᱮᱫ ᱵᱤᱱᱟ᱾ ᱟᱨ ᱚᱠᱚᱭ ᱠᱚ ᱢᱮᱱᱟᱜ ᱠᱚᱣᱟ ᱦᱚᱲ? ᱞᱟᱹᱭ ᱠᱷᱟᱱ ᱢᱟᱱᱮ ᱚᱠᱟ ᱞᱮᱠᱟᱱ ᱦᱚᱲ ᱠᱚ ᱢᱮᱱᱟᱜ ᱠᱚᱣᱟ ᱱᱚᱣᱟ ᱨᱮ? ᱱᱤᱛ ᱫᱷᱟᱹᱵᱤᱡ ᱫᱚ ᱱᱚᱣᱟ ᱩᱭᱦᱟᱹᱨ ᱵᱷᱟᱵᱽᱱᱟ ᱫᱚ ᱟᱞᱮ ᱯᱩᱱ ᱦᱚᱲ ᱛᱮᱞᱮ ᱥᱴᱟᱨᱴ ᱞᱮᱫ ᱛᱟᱦᱮᱸᱫᱼᱟ᱾ ᱟᱹᱞᱤᱧ, ᱚᱱᱟ ᱥᱟᱶᱛᱮ ᱨᱚᱛᱤᱠᱟᱱᱛᱚ ᱢᱟᱹᱡᱷᱤ ᱜᱚᱢᱠᱮ ᱛᱟᱹᱠᱤᱱ, ᱩᱱᱠᱤᱱ ᱨᱟᱣᱩᱨᱠᱮᱞᱟ ᱨᱮ ᱢᱮᱱᱟᱜ ᱠᱤᱱᱟ᱾ ᱤᱱᱟᱹ ᱯᱚᱨᱮ ᱟᱵᱚ ᱵᱟᱦᱟᱫᱩᱨ ᱥᱚᱨᱮᱱ ᱜᱚᱢᱠᱮ ᱛᱟᱹᱠᱤᱱ, ᱩᱱᱠᱤᱱ ᱡᱟᱦᱟᱸᱭ ᱠᱟᱞᱠᱟᱴᱟ ᱨᱮᱞᱣᱮ ᱨᱮᱠᱤᱱ ᱢᱮᱱᱟᱜ ᱠᱤᱱᱟ᱾ ᱤᱱᱟᱹ ᱯᱚᱨᱮ ᱥᱩᱱᱤᱞ ᱥᱚᱨᱮᱱ ᱜᱚᱢᱠᱮ ᱛᱟᱹᱠᱤᱱ ᱢᱮᱱᱟᱜ ᱠᱤᱱᱟ, ᱡᱟᱦᱟᱸ ᱩᱱᱠᱤᱱ ᱫᱚ ᱟᱵᱚ ᱩᱲᱤᱥᱥᱟ ᱨᱮᱱᱟᱜ ᱯᱟᱨᱟᱫᱤᱯ ᱯᱳᱨᱴ ᱨᱮᱠᱤᱱ ᱡᱚᱵᱟ ᱩᱱᱠᱤᱱ ᱫᱚ, ᱩᱱᱠᱤᱱ ᱫᱚ ᱚᱸᱰᱮ ᱢᱮᱱᱟᱜ ᱠᱤᱱᱟ᱾ ᱛᱚ ᱟᱞᱮ ᱯᱩᱱ ᱦᱚᱲ ᱛᱮᱜᱮ ᱱᱚᱣᱟ ᱩᱭᱦᱟᱹᱨ ᱞᱮ ᱮᱛᱚᱦᱚᱵ ᱞᱮᱜᱼᱟ᱾ ᱟᱨ ᱚᱱᱟ ᱥᱟᱶᱛᱮ ᱱᱤᱛᱚᱜ ᱦᱟᱸᱜ ᱵᱚᱱ ᱡᱚᱯᱲᱟᱣ ᱪᱟᱞᱟᱜ ᱠᱟᱱ ᱜᱮᱭᱟ᱾ ᱛᱚ ᱯᱷᱤᱞᱦᱟᱞ ᱫᱚ ᱦᱟᱸᱜ ᱥᱴᱨᱚᱝᱞᱤ ᱫᱚ ᱯᱩᱱ ᱦᱚᱲ ᱞᱮ ᱛᱤᱸᱜᱩ ᱟᱠᱟᱱᱟ᱾ ᱚᱱᱟ ᱥᱟᱶᱛᱮ ᱟᱨᱚ ᱡᱟᱦᱟᱸᱭ ᱠᱚ ᱦᱟᱸᱜ ᱟᱵᱚ ᱥᱟᱶ ᱠᱚ ᱡᱚᱯᱲᱟᱣ ᱠᱟᱱᱟ, ᱩᱱᱠᱩ ᱠᱚᱣᱟᱜ ᱧᱩᱛᱩᱢ ᱦᱚᱸᱞᱮ ᱵᱟᱲᱟᱭ ᱦᱚᱪᱚ ᱠᱮᱫᱟ ᱵᱚᱱᱟ ᱦᱟᱸᱜ᱾ ᱮᱱᱠᱷᱟᱱ ᱱᱚᱣᱟ ᱫᱚ ᱢᱟᱨᱪ 9 ᱠᱷᱚᱱᱟᱜ ᱤᱱᱚᱜᱨᱮᱥᱚᱱ ᱦᱩᱭᱩᱜᱼᱟ, ᱢᱟᱨᱪ 9᱾ ᱦᱮᱸ, ᱢᱟᱨᱪ 9 ᱫᱚ ᱦᱟᱸᱜ ᱤᱱᱟᱹ ᱦᱤᱞᱳᱜ ᱵᱚᱱ ᱥᱩᱵᱷᱟᱨᱟᱢᱵᱷᱚᱭᱟ᱾ ᱤᱱᱟᱹ ᱦᱤᱞᱳᱜ ᱵᱚᱱ ᱟᱵᱚ ᱡᱟᱦᱟᱸ ᱫᱩᱣᱟᱹᱨ ᱵᱚᱱ ᱡᱷᱤᱡ ᱥᱟᱹᱜᱩᱱᱮᱜᱼᱟ᱾ ᱤᱱᱟᱹ ᱯᱚᱨᱮ ᱦᱟᱸᱜ ᱟᱫᱚ ᱫᱚᱦᱚ ᱠᱚᱣᱟ ᱵᱚᱱ, ᱤᱱᱟᱹ ᱫᱚᱥᱟᱨ ᱛᱮᱥᱟᱨ ᱠᱷᱚᱱ ᱜᱮ ᱜᱤᱫᱽᱨᱟᱹ ᱵᱚᱱ ᱫᱚᱦᱚ ᱠᱚᱣᱟ᱾ ᱠᱤᱱᱛᱩ ᱥᱤᱞᱮᱠᱥᱚᱱ ᱫᱚ ᱦᱟᱸᱜ ᱤᱱᱟᱹ ᱢᱟᱲᱟᱝ ᱨᱮᱜᱮ ᱥᱤᱞᱮᱠᱥᱚᱱ ᱠᱚᱣᱟ᱾ ᱠᱤᱱᱛᱩ ᱰᱤᱠᱞᱟᱨ ᱫᱚ ᱦᱟᱸᱜ ᱤᱱᱟᱹ ᱯᱚᱨᱮ ᱞᱮ ᱰᱤᱠᱞᱟᱨᱟ, ᱤᱱᱟᱹ 3-4 ᱢᱟᱦᱟ ᱯᱚᱨᱮ ᱞᱮ ᱰᱤᱠᱞᱟᱨᱟ ᱦᱟᱸᱜ᱾ ᱟᱹᱰᱤ ᱟᱹᱰᱤ ᱥᱟᱨᱦᱟᱣ ᱜᱚᱢᱠᱮ, ᱚᱠᱛᱚ ᱵᱤᱱ ᱮᱢ ᱠᱮᱜᱼᱟ᱾ ᱱᱚᱣᱟ ᱢᱤᱫᱴᱟᱝ ᱟᱹᱰᱤ ᱱᱟᱯᱟᱭ ᱠᱟᱹᱢᱤ ᱦᱚᱨᱟ ᱯᱮ ᱮᱦᱚᱵ ᱟᱠᱟᱫᱼᱟ, ᱡᱟᱦᱟᱸ ᱨᱮ ᱟᱵᱚᱨᱮᱱ ᱜᱤᱫᱟᱹᱨ ᱠᱚ ᱟᱹᱰᱤ ᱜᱟᱱ ᱵᱟᱝ ᱠᱚ ᱢᱟᱲᱟᱝ ᱥᱮᱫ ᱚᱞᱚᱜ ᱯᱟᱲᱦᱟᱣ ᱵᱟᱝ ᱠᱚ ᱫᱟᱲᱮᱭᱟᱜ ᱠᱟᱱᱟ, ᱩᱱᱠᱩ ᱜᱤᱫᱟᱹᱨ ᱠᱚ ᱱᱚᱰᱮ ᱢᱟᱱᱮ ᱫᱟᱣ ᱠᱚ ᱧᱟᱢ ᱫᱟᱲᱮᱭᱟᱜᱼᱟ᱾ ᱟᱹᱰᱤ ᱟᱹᱰᱤ ᱥᱟᱨᱦᱟᱣ᱾ ᱟᱨ ᱧᱮᱧᱮᱞᱤᱭᱟᱹ ᱠᱚᱴᱷᱮᱱ ᱦᱚᱸ ᱱᱮᱦᱚᱨ ᱛᱟᱦᱮᱱ ᱠᱟᱱᱟ, ᱛᱚ ᱵᱷᱤᱰᱤᱭᱳ ᱵᱚ ᱥᱮᱭᱟᱨ ᱢᱟ᱾ ᱟᱵᱚ ᱵᱚ ᱵᱟᱲᱟᱭ ᱟᱠᱟᱫ ᱜᱮᱭᱟ ᱡᱟᱦᱟᱸ ᱞᱮᱠᱟ ᱟᱵᱚᱨᱮᱱ ᱜᱤᱫᱟᱹᱨ ᱠᱚ ᱢᱮᱱᱟᱜ ᱟᱠᱟᱫ ᱠᱚᱣᱟ, ᱢᱟᱱᱮ ᱱᱤᱛᱚᱝ ᱫᱤᱥᱟᱹ ᱦᱚᱨᱟ ᱟᱠᱟᱱ ᱞᱮᱠᱟ ᱦᱚᱸ ᱧᱮᱞᱚᱜᱚᱜᱼᱟ᱾ ᱢᱟᱱᱮ ᱟᱠᱚ ᱴᱷᱮᱱ ᱯᱩᱭᱥᱟᱹ ᱠᱟᱹᱣᱰᱤ ᱵᱟᱝᱛᱮ ᱵᱟᱝ ᱠᱚ ᱚᱞᱚᱜ ᱯᱟᱲᱦᱟᱣ ᱫᱟᱲᱮᱭᱟᱜ ᱠᱟᱱᱟ ᱢᱟᱲᱟᱝ ᱥᱮᱫ, ᱥᱮ ᱢᱤᱫᱴᱟᱝ ᱪᱟᱹᱠᱨᱤ ᱥᱮᱫ ᱵᱟᱝ ᱠᱚ ᱥᱮᱴᱮᱨ ᱫᱟᱲᱮᱭᱟᱜ ᱠᱟᱱᱟ᱾ ᱱᱚᱣᱟ ᱞᱟᱹᱜᱤᱫ ᱱᱚᱰᱮ ᱢᱤᱫᱴᱟᱝ ᱠᱩᱨᱩᱢᱩᱴᱩ ᱠᱚ ᱮᱦᱚᱵ ᱟᱠᱟᱫᱼᱟ᱾ ᱚᱱᱟᱛᱮ ᱟᱯᱮ ᱴᱷᱮᱱ ᱱᱮᱦᱚᱨ ᱛᱟᱦᱮᱱ ᱠᱟᱱᱟ, ᱵᱷᱤᱰᱤᱭᱳ ᱵᱚ ᱥᱮᱭᱟᱨ ᱢᱟ, ᱛᱟᱠᱤ ᱟᱨᱦᱚᱸ ᱦᱚᱲ ᱠᱚ ᱵᱟᱲᱟᱭ ᱫᱟᱲᱮᱭᱟᱜᱼᱟ ᱟᱨ ᱱᱚᱰᱮ ᱱᱚᱣᱟ ᱨᱮᱱᱟᱜ ᱥᱮ ᱱᱚᱰᱮ ᱱᱚᱣᱟ ᱥᱟᱞᱟᱜ ᱠᱚ ᱡᱚᱯᱲᱟᱣ ᱠᱚ ᱛᱟᱦᱮᱸ ᱫᱟᱲᱮᱭᱟᱜᱼᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾